ᱚᱞ ᱪᱤᱠᱤ ᱚᱞᱚᱜ ᱫᱚᱞᱮ ᱪᱮᱫ ᱜᱮᱭᱟ, ᱪᱮᱫ ᱜᱮᱭᱟ᱾ ᱵᱟᱵᱟᱨᱮ, ᱵᱟᱵᱟᱨᱮ᱾ ᱯᱷᱨᱮᱱᱰᱥ, ᱡᱚᱛᱚ ᱠᱚᱜᱮ ᱡᱚᱦᱟᱨ and welcome to my new vlog. ᱛᱚ ᱤᱧ ᱛᱤᱦᱤᱧ ᱤᱧ ᱪᱟᱞᱟᱜ ᱠᱟᱱᱟ ᱵᱷᱟᱞᱩᱜᱟᱫᱟ, ᱯᱚᱥᱪᱤᱢ ᱜᱩᱫᱤᱨᱟᱡᱚᱱ, ᱵᱟᱵᱟ ᱫᱨᱚᱯᱚᱫᱤ ᱠᱟᱱᱟ᱾ ᱛᱚ ᱱᱤᱭᱟᱹ ᱫᱚ ᱤᱧ ᱦᱮᱡ ᱥᱮᱴᱮᱨ ᱮᱱᱟ᱾ ᱱᱚᱣᱟ ᱫᱚ ᱦᱩᱭᱩᱜ ᱠᱟᱱᱟ ᱯᱮᱱᱰᱮᱞ ᱟᱨᱠᱤ, ᱚᱞᱪᱤᱠᱤ ᱢᱤᱥᱚᱱ 2025 ᱵᱟᱨᱮᱛᱮ᱾ ᱛᱚ ᱡᱚᱛᱚ ᱦᱚᱲ ᱠᱚ, ᱯᱟᱹᱴᱷᱩᱣᱟᱹ ᱠᱚ ᱦᱮᱡ ᱡᱟᱣᱨᱟ ᱠᱟᱱᱟ ᱵᱚᱱ ᱱᱚᱰᱮ᱾ ᱟᱹᱰᱤ ᱥᱟᱺᱜᱤᱧ ᱥᱟᱺᱜᱤᱧ ᱠᱷᱚᱱ ᱦᱮᱡ ᱠᱟᱱᱟ ᱵᱚᱱ ᱟᱨᱠᱤ, ᱵᱚᱨᱫᱷᱚᱢᱟᱱ᱾ ᱛᱚ ᱱᱤᱭᱟᱹ ᱫᱚ ᱧᱤᱫᱟᱹ ᱥᱮᱫ ᱨᱮ ᱯᱨᱳᱜᱨᱟᱢ ᱦᱩᱭ ᱞᱮᱱᱟ᱾ ᱦᱩᱭᱱᱟ ᱵᱟᱹᱵᱩ, ᱦᱩᱭᱱᱟ, ᱦᱩᱭᱱᱟ᱾ ᱠᱚ ᱟᱯᱮ ᱧᱮᱞ ᱫᱟᱲᱮᱭᱟᱜ ᱠᱟᱱᱟ ᱯᱮ, ᱟᱨ ᱟᱞᱮ ᱱᱤᱛᱚᱜ ᱠᱞᱟᱥ ᱠᱚᱨᱟᱣ ᱫᱟᱞᱮ ᱟᱨᱠᱤ᱾ ᱛᱚ ᱢᱟᱪᱮᱫ ᱱᱤᱛᱚᱜ ᱵᱟᱦᱨᱮ ᱨᱮ ᱪᱟᱞᱟᱣ ᱱᱟᱭ᱾ ᱛᱚ ᱱᱩᱭ ᱫᱚ ᱤᱧ ᱥᱚᱸᱜᱮ ᱠᱟᱱᱟᱭ ᱤᱯᱤᱞ᱾ ᱛᱚ ᱱᱩᱭᱟᱜ ᱦᱚᱸ ᱵᱞᱚᱜ ᱵᱷᱤᱰᱤᱭᱳ ᱤᱭᱩᱴᱩᱵᱽ ᱢᱮᱱᱟᱜ ᱛᱟᱭᱟ᱾ ᱪᱮᱱᱮᱞ ᱨᱮᱭᱟᱜ ᱧᱩᱛᱩᱢ ᱫᱚ ᱠᱟᱱᱟ ᱤᱯᱤᱞ ᱴᱩᱰᱩ ᱵᱞᱚᱜ᱾ ᱛᱚ ᱡᱚᱛᱚ ᱦᱚᱲ ᱧᱮᱞ ᱛᱟᱵᱚᱱ ᱯᱮ, ᱥᱟᱵᱥᱠᱨᱟᱭᱤᱵ ᱯᱮ, ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱟᱨ ᱟᱭᱢᱟ ᱟᱭᱢᱟ ᱚᱱᱠᱟ ᱜᱮ ᱫᱩᱞᱟᱹᱲ ᱤᱢᱟᱹᱧ ᱯᱮ᱾ ᱦᱮᱸ ᱢᱟ ᱛᱟᱦᱞᱮ ᱧᱟᱯᱟᱢ ᱟᱵᱚᱱ ᱟᱨᱦᱚᱸ ᱱᱟᱣᱟᱱ ᱵᱞᱚᱜ ᱨᱮ᱾ ᱟᱨ ᱱᱩᱭ ᱤᱧᱨᱮᱱ ᱥᱚᱸᱜᱮ ᱢᱟᱢᱩᱱᱤ, ᱩᱱᱤᱭᱟᱜ ᱪᱮᱱᱮᱞ ᱨᱮᱦᱚᱸ ᱟᱭᱢᱟ ᱟᱭᱢᱟ ᱥᱟᱯᱳᱨᱴ ᱮᱢᱚᱜ ᱯᱮ, ᱫᱩᱞᱟᱹᱲ ᱮᱢᱚᱜ ᱯᱮ, ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱧᱟᱯᱟᱢ ᱟᱵᱚᱱ ᱟᱨᱦᱚᱸ ᱱᱟᱣᱟᱱ ᱵᱞᱚᱜ ᱨᱮ ᱩᱥᱟᱹᱨᱟ ᱜᱮ᱾ ᱴᱟᱴᱟ᱾ ᱴᱷᱤᱠ ᱜᱮᱭᱟ ᱛᱚᱵᱮ, ᱛᱚᱵᱮ ᱠᱞᱟᱥ ᱠᱚᱨᱟᱣ ᱠᱟᱛᱮ ᱟᱨᱦᱚᱸ ᱟᱯᱮ ᱥᱟᱶᱛᱮ ᱧᱟᱯᱟᱢ ᱦᱩᱭᱩᱜ ᱠᱟᱱᱟ᱾ ᱴᱷᱤᱠ ᱜᱮᱭᱟ ᱛᱚᱵᱮ᱾ ᱛᱚ ᱱᱤᱛᱚᱜ ᱫᱚ ᱧᱮᱞ ᱫᱟᱲᱮᱭᱟᱜ ᱠᱟᱱᱟ ᱯᱮ, ᱱᱤᱭᱟᱹ ᱫᱚ ᱞᱟᱧᱪ ᱴᱟᱭᱤᱢ ᱦᱩᱭᱩᱜ ᱠᱟᱱᱟ᱾ ᱧᱮᱞ ᱯᱮ, ᱢᱟᱴᱷ ᱨᱮ ᱫᱩᱲᱩᱵ ᱠᱟᱛᱮ ᱡᱚᱢ ᱫᱟᱞᱮ ᱡᱚᱛᱚ ᱦᱚᱲ ᱜᱮ᱾ ᱟᱫᱷᱟᱱ ᱠᱚ ᱫᱚ ᱦᱟᱱᱛᱮ ᱢᱮᱱᱟᱜ᱾ ᱱᱚᱛᱮ ᱠᱚᱭᱚᱜ ᱯᱮ, ᱟᱫᱚ ᱞᱟᱸᱫᱟᱭ ᱯᱮ ᱛᱷᱚᱲᱟ᱾ ᱚᱠᱚᱭ ᱫᱚᱠᱚ? ᱢᱚᱡᱽ ᱜᱮ ᱜᱚᱝᱠᱮ, ᱥᱩᱱᱤᱞ ᱜᱚᱝᱠᱮ, ᱢᱚᱡᱽ ᱜᱮ? ᱦᱮᱸ, ᱢᱟ ᱡᱚᱦᱟᱨ, ᱡᱚᱦᱟᱨ᱾ ᱴᱷᱤᱠ ᱜᱮᱭᱟ᱾ ᱥᱟᱶᱛᱮ ᱧᱟᱯᱟᱢ ᱦᱩᱭᱱᱟ᱾ ᱛᱚ ᱱᱩᱭ ᱫᱚ ᱦᱩᱭᱩᱜ ᱠᱟᱱᱟ ᱩᱛᱛᱚᱨ ᱫᱤᱱᱟᱡᱽᱯᱩᱨ ᱰᱤᱥᱴᱨᱤᱠ ᱨᱮᱱ᱾ ᱛᱚ ᱪᱮᱫᱟᱜ ᱦᱮᱡ ᱠᱟᱱᱟ ᱱᱚᱰᱮ, ᱱᱤᱛᱚᱜ ᱞᱟᱹᱭ ᱵᱚᱱᱟ ᱟᱨᱠᱤ᱾ ᱢᱟ ᱜᱚᱝᱠᱮ, ᱞᱟᱹᱭ ᱵᱮᱱ᱾ ᱡᱮᱦᱮᱛᱩ ᱛᱤᱦᱤᱧ ᱱᱚᱰᱮᱧ ᱦᱮᱡ ᱠᱟᱱᱟ, ᱛᱤᱦᱤᱧ ᱫᱚ 22 ᱰᱤᱥᱮᱢᱵᱚᱨ ᱵᱷᱟᱥᱟ ᱫᱤᱵᱚᱥ ᱢᱟᱱᱟᱣ ᱦᱩᱭᱩᱜᱼᱟ᱾ ᱠᱟᱨᱚᱱ ᱥᱮᱛᱟᱜ ᱧᱚᱜ ᱨᱮᱠᱚ ᱢᱟᱱᱟᱣ ᱠᱮᱫᱟ, ᱟᱫᱚ ᱤᱧ ᱡᱚᱠᱷᱚᱱ ᱵᱟᱹᱧ ᱦᱮᱡ ᱞᱮᱱᱟ᱾ ᱵᱷᱟᱥᱟ ᱫᱤᱵᱚᱥ ᱥᱟᱶ ᱥᱟᱶᱛᱮ ᱱᱤᱛᱚᱜ ᱤᱭᱟᱹ ᱦᱩᱭᱩᱜᱼᱟ᱾ ᱢᱟᱱᱮ ᱠᱞᱟᱥ ᱠᱚ? ᱵᱷᱟᱥᱟ ᱫᱤᱵᱚᱥ ᱥᱟᱶ ᱥᱟᱶᱛᱮ ᱠᱞᱟᱥ ᱦᱩᱭᱩᱜᱚᱜ ᱛᱟᱞᱮᱭᱟ, ᱯᱨᱳᱜᱨᱟᱢ ᱠᱚ ᱫᱚᱦᱚ ᱠᱟᱫᱟ 3 ᱫᱤᱱ ᱞᱟᱹᱜᱤᱫ᱾ ᱚᱞ ᱪᱤᱠᱤ ᱱᱤᱭᱮᱛᱮ ᱟᱞᱳᱪᱚᱱᱟᱭᱟᱞᱮ ᱚᱱᱟ 3 ᱫᱤᱱ᱾ ᱟᱨ ᱠᱤᱪᱷᱩ ᱢᱮᱱᱟᱜᱚᱜ ᱞᱮᱭᱟ ᱟᱭᱢᱟ ᱦᱚᱲ ᱜᱮ, ᱛᱚ ᱚᱞ ᱪᱤᱠᱤ ᱛᱮ ᱠᱳᱞᱠᱟᱛᱟ ᱨᱮ ᱰᱤᱯᱞᱳᱢᱟ ᱞᱮ ᱠᱚᱨᱟᱣ ᱮᱫᱟ᱾ ᱛᱚ ᱚᱱᱟ ᱨᱮᱭᱟᱜ ᱥᱟᱡᱮᱥᱚᱱ ᱠᱚ ᱱᱚᱰᱮ ᱧᱟᱢᱚᱜᱚᱜᱼᱟ, ᱚᱱᱟ ᱠᱚᱠᱚ ᱞᱟᱹᱭ ᱞᱮᱭᱟ᱾ ᱚᱱᱟ ᱱᱤᱭᱮᱛᱮ, ᱚᱱᱟ ᱵᱟᱨᱮ ᱛᱮᱜᱮ ᱦᱩᱭᱩᱜᱚᱜ ᱠᱟᱱᱟ᱾ ᱛᱚ ᱟᱹᱰᱤ ᱢᱚᱡᱽ ᱤᱧ ᱢᱟ ᱱᱤᱛᱚᱜ ᱜᱤᱧ ᱦᱮᱡ ᱟᱠᱟᱱᱟ, ᱛᱚ ᱪᱮᱫ ᱞᱮᱠᱟ ᱠᱞᱟᱥ ᱪᱟᱞᱟᱜ ᱠᱟᱱᱟ ᱵᱟᱝ ᱪᱟᱞᱟᱜ ᱠᱟᱱᱟ ᱚᱱᱟ ᱵᱟᱹᱧ ᱞᱟᱹᱭ ᱫᱟᱲᱮᱭᱟᱜᱼᱟ᱾ ᱱᱤᱛᱚᱜ ᱠᱞᱟᱥ ᱦᱩᱭᱩᱜᱼᱟ, ᱛᱟᱨᱯᱚᱨᱮᱧ ᱞᱟᱹᱭ ᱫᱟᱲᱮᱭᱟᱜᱼᱟ ᱦᱟᱸᱜ᱾ ᱟᱨ ᱞᱟᱦᱟ ᱫᱤᱱ ᱠᱟᱞᱚᱢ ᱞᱮ ᱦᱮᱡ ᱞᱮᱱᱟ, ᱩᱱ ᱡᱚᱠᱷᱚᱡ ᱫᱚ ᱟᱹᱰᱤ ᱵᱮᱥ, ᱟᱹᱰᱤ ᱱᱟᱯᱟᱭ ᱠᱞᱟᱥ ᱦᱩᱭ ᱞᱮᱱᱟ᱾ ᱟᱨ ᱢᱩᱪᱟᱹᱫ ᱨᱮ ᱵᱤᱰᱟᱹᱣ ᱦᱚᱸᱠᱚ ᱮᱢ ᱦᱚᱪᱚᱭᱮᱫ ᱞᱮ ᱛᱟᱦᱮᱱᱟ᱾ ᱵᱤᱰᱟᱹᱣ ᱫᱚ ᱪᱮᱫ, ᱟᱢ ᱛᱤᱱᱟᱹᱜ ᱜᱟᱱᱮᱢ ᱪᱮᱫ ᱠᱮᱫᱟ ᱤᱱᱟᱹᱜ ᱫᱤᱱ ᱛᱟᱦᱮᱸ ᱠᱟᱛᱮ, ᱛᱚ ᱚᱱᱟᱜᱮ᱾ ᱛᱚ ᱴᱷᱤᱠ ᱜᱮᱭᱟ, ᱤᱱᱟᱹᱜ ᱜᱮ᱾ ᱛᱚᱵᱮ ᱱᱤᱛᱚᱜ ᱵᱟᱵᱩᱨᱟᱢ ᱜᱚᱢᱠᱮ ᱥᱟᱶᱛᱮ ᱢᱟᱱᱮ ᱧᱟᱯᱟᱢ ᱦᱩᱭᱱᱟ᱾ ᱩᱱᱤ ᱱᱤᱛᱚᱜ ᱩᱛᱛᱚᱨ ᱫᱤᱱᱟᱡᱽᱯᱩᱨ ᱥᱮᱴᱮᱨ ᱠᱟᱱᱟᱭ᱾ ᱛᱚ ᱠᱤᱪᱷᱩ ᱠᱷᱚᱱ ᱯᱚᱨᱮ ᱟᱯᱮ ᱥᱟᱶᱛᱮ ᱧᱟᱯᱟᱢ ᱦᱩᱭᱩᱜ ᱠᱟᱱᱟ᱾ ᱟᱨᱚ ᱥᱚᱸᱜᱮ ᱠᱚ ᱦᱮᱡ ᱠᱟᱱᱟ ᱠᱚ᱾ ᱢᱟ ᱛᱚᱵᱮ᱾ ᱵᱟᱱᱟᱢ ᱦᱩᱭᱩᱜᱼᱟ᱾ ᱟᱵᱚ ᱛᱤᱦᱤᱧ ᱡᱟᱦᱟᱸ ᱵᱚᱱ ᱦᱮᱱᱟᱜ ᱵᱚᱱᱟ, ᱟᱵᱚ ᱟᱹᱰᱤ ᱥᱳᱵᱷᱟᱜᱽᱜᱚ ᱵᱚᱱ᱾ ᱥᱮ ᱱᱮᱯᱟᱞ ᱨᱮ ᱦᱩᱭᱩᱜ, ᱡᱟᱦᱟᱸᱭᱟᱜ ᱚᱵᱚᱫᱟᱱ ᱱᱚᱣᱟ ᱥᱟᱶᱛᱟ ᱞᱟᱹᱜᱤᱫ ᱟᱭᱟᱜ ᱜᱟᱹᱦᱤᱨ ᱜᱩᱱᱟᱹᱱ, ᱡᱟᱦᱟᱸᱭ ᱫᱚ ᱥᱤᱧ ᱧᱤᱫᱟᱹ ᱚᱞ ᱪᱤᱠᱤ᱾ ᱨᱟᱹᱥᱠᱟᱹ ᱛᱮᱯᱮ ᱛᱷᱟᱭᱚ ᱛᱟᱵᱚᱱᱟ᱾ ᱱᱤᱛᱚᱜ ᱫᱚ ᱚᱱᱟ ᱛᱟᱭᱱᱚᱢ ᱵᱚᱱ ᱟᱛᱟᱝ ᱫᱟᱨᱟᱢᱮ ᱠᱟᱱᱟ ᱟᱹᱰᱤ ᱥᱟᱺᱜᱤᱧ ᱠᱷᱚᱱ ᱜᱟᱝᱱᱟᱹᱭ ᱦᱟᱱᱟᱥᱟ ᱠᱷᱚᱱᱮ ᱦᱮᱡ ᱥᱮᱴᱮᱨ ᱟᱠᱟᱱ ᱛᱟᱵᱚᱱ ᱢᱟᱱᱚᱛᱟᱱ ᱰᱚᱵᱚᱞ ᱥᱚᱨᱮᱱ ᱜᱚᱢᱠᱮ᱾ ᱩᱱᱤ ᱦᱚᱸ ᱱᱚᱣᱟ ᱜᱮᱸᱫᱟᱜ ᱛᱮᱵᱚᱱ ᱟᱛᱟᱝ ᱫᱟᱨᱟᱢᱮ ᱠᱟᱱᱟ, ᱟᱛᱟᱝ ᱫᱟᱨᱟᱢᱮ ᱠᱟᱱᱟᱭ ᱢᱟᱹᱭ ᱵᱚᱵᱤᱛᱟ ᱦᱮᱢᱵᱨᱚᱢ, ᱱᱚᱣᱟ ᱵᱤᱫᱽᱫᱟᱹᱜᱟᱲ ᱨᱮᱱ ᱜᱮ ᱯᱟᱹᱴᱷᱩᱣᱟᱹ ᱠᱟᱱᱟᱭ᱾ ᱡᱚᱛᱚ ᱠᱚᱜᱮ ᱥᱮᱛᱟᱜ ᱡᱚᱦᱟᱨ᱾ ᱛᱤᱦᱤᱧ ᱫᱚ ᱟᱨᱠᱤ ᱥᱮᱠᱮᱱᱰ ᱰᱮ ᱠᱟᱱᱟ, ᱦᱮᱸ ᱥᱮ ᱵᱟᱝ? ᱮᱠᱫᱚᱢ᱾ ᱛᱚ ᱛᱤᱦᱤᱧ ᱱᱤᱛᱚᱜ ᱟᱨᱠᱤ ᱡᱚᱛᱚ ᱜᱮ ᱥᱟᱯᱲᱟᱣ ᱦᱩᱭᱱᱟ, ᱥᱟᱯᱲᱟᱣ ᱠᱟᱛᱮ ᱱᱮᱦᱚᱨ ᱦᱩᱭᱱᱟ ᱟᱨᱠᱤ, ᱱᱮᱦᱚᱨ ᱵᱤᱱᱛᱤ᱾ ᱱᱤᱛᱚᱜ ᱟᱨᱠᱤ ᱠᱞᱟᱥ ᱞᱮ ᱪᱟᱞᱟᱜᱼᱟ᱾ ᱦᱮᱸ, ᱠᱞᱟᱥ ᱪᱟᱞᱟᱜ ᱟᱞᱮ ᱟᱨᱠᱤ, ᱦᱩᱭᱩᱜᱼᱟ ᱟᱨᱠᱤ, ᱠᱞᱟᱥ ᱮᱦᱚᱵᱟ᱾ ᱛᱚ ᱛᱤᱦᱤᱧ ᱢᱟ ᱢᱩᱪᱟᱹᱫ ᱫᱤᱱ ᱠᱟᱱᱟ᱾ ᱛᱚ ᱤᱯᱤᱞ, ᱡᱟᱦᱟᱱᱟᱜ ᱢᱮᱱᱟ ᱢᱩᱪᱟᱹᱫ ᱫᱤᱱ ᱨᱮ? ᱢᱩᱪᱟᱹᱫ ᱫᱤᱱ ᱠᱟᱱᱟ᱾ ᱢᱩᱪᱟᱹᱫ ᱫᱤᱱ ᱨᱮ ᱟᱨ ᱪᱮᱫ ᱤᱧ ᱢᱮᱱᱟ, ᱡᱚᱛᱚ ᱦᱚᱲᱟᱜ ᱢᱟᱱᱮ ᱤᱱᱟᱹᱜ ᱫᱩᱞᱟᱹᱲ ᱧᱟᱢ ᱠᱟᱛᱮ, ᱟᱨ ᱥᱮ ᱜᱚᱢᱠᱮ ᱠᱚᱠᱚ ᱦᱮᱡ ᱠᱟᱱᱟ ᱠᱚ, ᱩᱱᱠᱩ ᱠᱚ ᱟᱞᱮ ᱠᱚ ᱟᱨ ᱪᱮᱫ ᱠᱮᱫᱟᱞᱮ ᱟᱨᱠᱤ, ᱩᱱᱠᱩ ᱦᱮᱸ, ᱥᱟᱯᱳᱨᱴ ᱠᱮᱫᱟᱞᱮ ᱟᱭᱢᱟ ᱠᱤᱪᱷᱩ᱾ ᱞᱟᱹᱭ ᱠᱮᱫᱟ ᱠᱚ, ᱛᱚ ᱟᱞᱮ ᱦᱚᱸ ᱟᱹᱰᱤ ᱢᱚᱡᱽ ᱞᱮ ᱟᱹᱭᱠᱟᱹᱣ ᱠᱮᱫᱟ, ᱵᱮᱥ ᱞᱮ ᱟᱹᱭᱠᱟᱹᱣ ᱠᱮᱫᱟ ᱱᱚᱰᱮ ᱦᱮᱡ ᱠᱟᱛᱮ, ᱡᱮ ᱫᱟᱨᱟᱭ ᱠᱟᱱ ᱫᱤᱱ ᱟᱨᱦᱚᱸ ᱡᱮᱢᱚᱱ ᱟᱞᱮ ᱠᱚ ᱠᱷᱚᱡᱽ ᱞᱮ ᱟᱨ ᱟᱞᱮ ᱞᱮ ᱦᱮᱡ ᱫᱟᱲᱮᱭᱟᱜ ᱢᱟ, ᱚᱱᱟ ᱞᱮ ᱟᱥᱚᱜ ᱟᱞᱮ᱾ ᱤᱱᱟᱹ ᱜᱮ, ᱟᱨ ᱪᱮᱫ ᱡᱟᱦᱟᱱᱟᱜ ᱫᱚᱧ ᱢᱮᱱᱟ? ᱴᱷᱤᱠ ᱜᱮᱭᱟ, ᱢᱟ ᱛᱚᱵᱮ ᱱᱤᱛᱚᱜ ᱠᱞᱟᱥ ᱮᱦᱚᱵᱟ, ᱛᱚ ᱠᱞᱟᱥ ᱯᱚᱨᱮ ᱟᱨᱦᱚᱸ ᱟᱯᱮ ᱥᱟᱶᱛᱮ ᱧᱟᱯᱟᱢ ᱦᱩᱭᱩᱜ ᱠᱟᱱᱟ᱾ ᱢᱟ ᱛᱚᱵᱮ᱾ ᱮᱦᱚᱵ ᱞᱟᱦᱟ ᱨᱮᱜᱮ ᱤᱧ ᱨᱮᱱ ᱵᱟᱨᱭᱟ ᱥᱚᱸᱜᱮ, ᱩᱱᱠᱤᱱ ᱥᱟᱶᱛᱮ ᱧᱟᱯᱟᱢ ᱦᱩᱭᱱᱟ᱾ ᱛᱚ ᱦᱚᱞᱟ ᱨᱮᱜᱮ ᱦᱮᱡ ᱠᱟᱱᱟ ᱠᱚ᱾ ᱛᱚ ᱟᱯᱮ ᱜᱮ ᱟᱸᱡᱚᱢ ᱯᱮ ᱟᱨᱠᱤ ᱱᱩᱠᱤᱱ᱾ ᱡᱚᱦᱟᱨ ᱜᱮ, ᱤᱧ ᱜᱮᱯᱮ ᱧᱮᱞᱤᱧ ᱠᱟᱱᱟ, ᱧᱮᱞ ᱫᱟᱲᱮᱧ ᱠᱟᱱᱟ ᱯᱮ, ᱵᱤ ᱮᱢ ᱥᱟᱱᱛᱟᱞᱤ ᱤᱧᱟᱹᱜ ᱪᱮᱱᱮᱞ ᱢᱮᱱᱟᱜ ᱛᱤᱧᱟᱹ, ᱢᱚᱡᱽ ᱛᱮᱜᱮ ᱢᱚᱡᱽ ᱛᱮ ᱧᱮᱞ ᱦᱚᱪᱚᱭ ᱢᱮ᱾ ᱛᱚ ᱛᱤᱦᱤᱧ ᱫᱚ ᱥᱮᱛᱟᱜ ᱠᱟᱱᱟ, ᱛᱚ ᱠᱞᱟᱥ ᱦᱩᱭᱩᱜ ᱛᱟᱞᱮᱭᱟ, ᱥᱮᱛᱟᱜ ᱥᱮᱛᱟᱜ ᱠᱞᱟᱥ ᱦᱩᱭᱩᱜᱼᱟ ᱛᱤᱦᱤᱧ ᱫᱚ᱾ ᱫᱟᱠᱟ ᱵᱟᱞᱮ ᱡᱚᱢ ᱠᱟᱫᱟ, ᱨᱮᱸᱜᱮᱡ ᱞᱮᱭᱟ, ᱪᱟ ᱵᱟᱞᱮ ᱧᱩ ᱠᱟᱫᱟ᱾ ᱞᱟᱭᱤᱠ ᱯᱮ, ᱥᱟᱵᱥᱠᱨᱟᱭᱤᱵ ᱯᱮ, ᱟᱨ ᱡᱟᱹᱥᱛᱤ ᱡᱟᱹᱥᱛᱤ ᱠᱟᱛᱮ᱾ ᱟᱨ ᱪᱮᱫ ᱱᱤᱭᱟᱹ ᱪᱮᱱᱮᱞ ᱡᱟᱫᱟ ᱥᱮ ᱡᱟᱫᱟ ᱥᱟᱯᱳᱨᱴ ᱯᱮ᱾ ᱱᱤᱭᱟᱹ ᱪᱮᱫ ᱪᱮᱱᱮᱞ ᱱᱤᱭᱟᱹ? ᱦᱮᱸ, ᱢᱩᱨᱢᱩ ᱠᱩᱲᱤ ᱢᱟᱢᱩᱱᱤ, ᱦᱮᱸ? ᱦᱮᱸ, ᱢᱩᱨᱢᱩ ᱠᱩᱲᱤ ᱢᱩᱨᱢᱩ ᱠᱩᱲᱤ ᱢᱟᱢᱩᱱᱤ ᱪᱮᱱᱮᱞ᱾ ᱟᱨ ᱱᱚᱣᱟ ᱟᱸᱡᱚᱢ ᱛᱚᱨᱟᱭ ᱵᱮᱱ ᱡᱮ ᱱᱩᱭ ᱵᱷᱟᱭᱟ ᱦᱚᱸ ᱢᱟᱱᱮ ᱢᱤᱫᱴᱮᱡ ᱪᱮᱱᱮᱞ ᱢᱮᱱᱟᱜ ᱛᱟᱭᱟ, ᱟᱫᱚ ᱪᱮᱱᱮᱞ ᱧᱩᱛᱩᱢ ᱞᱟᱹᱭ ᱢᱮ᱾ ᱤᱧᱟᱹᱜ ᱪᱮᱱᱮᱞ ᱧᱩᱛᱩᱢ ᱵᱤ ᱮᱢ ᱥᱟᱱᱛᱟᱞᱤ᱾ ᱟᱨ ᱱᱤᱭᱟᱹ ᱫᱚ ᱪᱮᱫ? ᱵᱤᱯᱩᱞ ᱦᱮᱢᱵᱨᱚᱢ ᱵᱞᱚᱜᱥ᱾ ᱧᱩᱛᱩᱢ ᱫᱚ ᱵᱤᱯᱩᱞ ᱦᱮᱢᱵᱨᱚᱢ ᱵᱞᱚᱜ᱾ ᱵᱤᱯᱩᱞ ᱦᱮᱢᱵᱨᱚᱢ ᱵᱞᱚᱜᱥ, ᱰᱤᱥᱠᱨᱤᱯᱥᱚᱱ ᱞᱤᱝᱠ ᱢᱮᱱᱟᱜᱼᱟ, ᱚᱸᱰᱮ ᱠᱷᱚᱱ ᱪᱮᱠ ᱟᱣᱩᱴ ᱫᱟᱲᱮᱭᱟᱜ ᱯᱮ᱾ ᱛᱚ ᱤᱧᱟᱹᱜ ᱪᱚᱱᱫᱚᱱ ᱢᱩᱨᱢᱩ, ᱵᱤᱥᱥᱚᱡᱤᱛ ᱢᱟᱨᱰᱤ᱾